ᱥᱟᱱᱟᱢ ᱠᱚ ᱡᱚᱦᱟᱨ ᱜᱮ᱾ ᱛᱮᱦᱮᱧ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮ ᱡᱟᱜᱮᱥᱚᱨ ᱢᱟᱹᱡᱷᱤ ᱯᱟᱨᱜᱟᱱᱟ ᱨᱮᱭᱟᱜ ᱦᱮᱞᱢᱮᱞ ᱦᱩᱭᱮᱱᱟ᱾ ᱟᱫᱚ ᱱᱚᱣᱟ ᱡᱟᱜᱮᱥᱚᱨ ᱢᱟᱹᱡᱷᱤ ᱯᱟᱨᱜᱟᱱᱟ ᱦᱮᱞᱢᱮᱞ ᱨᱮ ᱜᱚᱢᱤᱭᱟ ᱯᱤᱲ ᱨᱮᱭᱟᱜ ᱦᱚᱸ ᱵᱟᱪᱷᱚᱱ ᱦᱩᱭᱮᱱᱟ᱾ ᱟᱫᱚ ᱜᱚᱢᱤᱭᱟ ᱯᱤᱲ ᱨᱮᱱ ᱯᱟᱨᱜᱟᱱᱟ ᱵᱟᱵᱟ ᱞᱮᱠᱟᱛᱮ ᱢᱟᱱᱚᱛᱟᱱ ᱫᱤᱱᱮᱥ ᱠᱩᱢᱟᱨ ᱢᱩᱨᱢᱩ, ᱯᱤᱲ ᱯᱟᱨᱟᱱᱤᱠ ᱞᱮᱠᱟᱛᱮ ᱢᱟᱱᱚᱛᱟᱱ ᱥᱚᱱᱛᱳᱥ ᱢᱟᱨᱟᱱᱰᱤ, ᱯᱤᱲ ᱜᱚᱰᱮᱛ ᱵᱟᱵᱟ ᱞᱮᱠᱟᱛᱮ ᱢᱟᱱᱚᱛᱟᱱ ᱥᱩᱠᱷᱨᱟᱢ ᱦᱟᱸᱥᱫᱟ ᱜᱚᱢᱠᱮ ᱛᱮᱠᱚ ᱠᱚ ᱵᱟᱪᱷᱚᱱ ᱮᱱᱟ᱾ ᱟᱫᱚ ᱱᱚᱣᱟ ᱵᱟᱪᱷᱱᱟᱣ ᱨᱮ ᱫᱷᱟᱲ ᱫᱤᱥᱚᱢ ᱫᱮᱥ ᱯᱟᱨᱟᱱᱤᱠ ᱢᱟᱱᱚᱛᱟᱱ ᱫᱩᱨᱜᱟᱪᱚᱨᱚᱱ ᱢᱩᱨᱢᱩ ᱟᱹᱠᱤᱱᱟᱜ ᱢᱚᱪᱟᱛᱮ ᱩᱱᱠᱩ ᱜᱚᱢᱠᱮ ᱠᱚᱣᱟᱜ ᱧᱩᱛᱩᱢ ᱠᱤᱱ ᱩᱪᱷᱟᱹᱱ ᱠᱮᱫᱟ ᱟᱨ ᱟᱹᱠᱤᱱᱟᱜ ᱥᱟᱹᱜᱩᱱ ᱛᱤ ᱛᱮ ᱥᱟᱥᱟᱝ ᱫᱟᱹᱦᱲᱤ ᱠᱤᱱ ᱫᱟᱹᱦᱲᱤ ᱠᱮᱫ ᱠᱚᱣᱟ᱾ ᱩᱱ ᱚᱠᱛᱚ ᱫᱚ ᱡᱟᱦᱟᱸ ᱵᱤᱫᱷᱤ ᱵᱮᱵᱚᱥᱛᱷᱟ ᱟᱵᱚᱣᱟᱜ ᱢᱚᱡᱽ ᱛᱟᱦᱮᱸ ᱠᱟᱱᱟ, ᱟᱹᱛᱷᱟᱹᱲᱤ ᱦᱚᱲ ᱵᱟᱠᱚ ᱱᱮᱭᱟᱣ ᱨᱚᱯᱚᱲ ᱛᱟᱦᱮᱸᱫ᱾ ᱮᱱᱠᱷᱟᱱ ᱮᱠᱞᱟ ᱛᱮᱜᱮ ᱡᱳᱜᱮᱥᱚᱨ ᱯᱟᱨᱜᱟᱱᱟ ᱡᱟᱦᱟᱸᱭ ᱛᱟᱦᱮᱸ ᱠᱟᱱᱟᱭ, ᱩᱱᱤᱭᱟᱜ ᱡᱟᱸᱜᱟ ᱡᱟᱯᱟᱜ ᱨᱮ ᱟᱹᱰᱤ ᱟᱸᱴ ᱜᱚᱰ ᱡᱚᱦᱟᱨ, ᱩᱱᱤ ᱵᱚᱸᱜᱟ ᱵᱟᱨᱟᱵᱟᱹᱨᱤ ᱦᱚᱲ, ᱩᱱᱤ ᱥᱟᱢᱵᱲᱟᱣ ᱮ ᱫᱚᱦᱚ ᱞᱮᱫᱟᱭ, ᱱᱟᱯᱟᱭ ᱫᱚᱦᱚ ᱞᱮᱫᱟᱭ᱾ ᱢᱮᱱᱠᱷᱟᱱ ᱱᱤᱛᱚᱜ ᱡᱟᱭᱜᱟ ᱦᱚᱲ ᱵᱚ ᱥᱟᱸᱜᱮᱭᱮᱱᱟ, ᱮᱨᱤᱭᱟ ᱢᱟᱨᱟᱝ ᱮᱱᱟ, ᱚᱱᱟ ᱛᱮᱵᱚ ᱵᱤᱥᱛᱟᱨᱮᱜᱼᱟ᱾ ᱱᱤᱛᱚᱜ ᱫᱚ ᱯᱮᱭᱟ ᱯᱤᱲ ᱵᱚ ᱵᱮᱱᱟᱣᱮᱜᱼᱟ, ᱯᱮᱭᱟ ᱵᱞᱚᱠ, ᱯᱮᱭᱟ ᱵᱞᱚᱠ ᱨᱮ ᱯᱮᱭᱟ ᱯᱟᱨᱜᱟᱱᱟ ᱵᱚ ᱵᱮᱱᱟᱣ ᱠᱚᱣᱟ᱾ ᱟᱫᱚ ᱩᱱᱠᱩᱣᱟᱜ ᱧᱩᱛᱩᱢ ᱫᱚ ᱱᱚᱝᱠᱟ ᱦᱩᱭᱩᱜᱼᱟ᱾ ᱟᱵᱚᱣᱟᱜ ᱥᱮᱨᱣᱟ ᱞᱮᱠᱟᱛᱮ ᱟᱹᱛᱩ ᱨᱮᱫᱚ ᱟᱹᱛᱩ ᱢᱟᱹᱡᱷᱤ, ᱟᱨ ᱤᱱᱟᱹ ᱯᱚᱨᱮ ᱚᱱᱟ ᱠᱷᱚᱱ ᱢᱟᱲᱟᱝ ᱫᱚ ᱢᱚᱬᱮ ᱢᱟᱹᱡᱷᱤ, ᱡᱟᱦᱟᱸᱭ ᱫᱚ ᱯᱩᱲᱥᱤ ᱢᱟᱹᱡᱷᱤ ᱦᱚᱸᱵᱚᱱ ᱢᱮᱛᱟ ᱠᱚᱣᱟ᱾ ᱡᱟᱦᱟᱸᱭ ᱟᱹᱛᱩ ᱠᱷᱚᱱ ᱢᱚᱬᱮ ᱜᱚᱴᱮᱡ ᱟᱹᱛᱩ ᱠᱷᱚᱱ 10ᱴᱤ, 12ᱴᱤ ᱭᱟ 15ᱴᱤ ᱦᱟᱹᱵᱤᱡ ᱪᱟᱞᱟᱣ ᱫᱟᱲᱮᱭᱟᱜᱼᱟ᱾ ᱡᱟᱦᱟᱸ ᱜᱮ ᱢᱤᱫᱴᱤᱡ ᱥᱚᱨᱠᱟᱨ ᱫᱚ ᱚᱱᱟ ᱫᱚ ᱢᱤᱫ ᱯᱚᱧᱪᱟᱭᱮᱛ ᱨᱮ ᱟᱹᱜᱩ ᱠᱮᱜᱼᱟᱭ, ᱵᱮᱱᱟᱣ ᱠᱮᱜᱼᱟᱭ ᱟᱵᱚᱣᱟᱜ ᱵᱮᱵᱚᱥᱛᱷᱟ ᱨᱮ᱾ ᱚᱱᱟ ᱯᱚᱨᱮ ᱡᱟᱦᱟᱸ ᱟᱵᱚ ᱵᱞᱚᱠ ᱵᱮᱱᱟᱣ ᱟᱠᱟᱫᱼᱟᱭ, ᱚᱱᱟ ᱫᱚ ᱥᱟᱱᱛᱟᱲ ᱛᱮᱫᱚ ᱟᱵᱚ ᱫᱚ ᱦᱤᱱᱫᱤ ᱛᱮ, ᱤᱝᱞᱤᱥ ᱛᱮ ᱡᱩᱫᱤ ᱵᱞᱚᱠ ᱠᱚ ᱢᱮᱱᱟ, ᱮᱱᱠᱷᱟᱱ ᱦᱤᱱᱫᱤ ᱫᱚ ᱯᱨᱚᱠᱷᱚᱸᱰ ᱠᱚ ᱢᱮᱱᱟ, ᱟᱨ ᱟᱵᱚ ᱫᱚ ᱢᱩᱞᱩᱠ ᱵᱚ ᱢᱮᱱᱮᱜᱼᱟ᱾ ᱢᱮᱱᱠᱷᱟᱱ ᱵᱮᱵᱚᱥᱛᱷᱟ ᱨᱮ ᱢᱩᱞᱩᱠ ᱫᱚ ᱵᱟᱹᱱᱩᱜᱼᱟ᱾ ᱚᱸᱰᱮ ᱫᱚ ᱟᱹᱛᱩ ᱠᱷᱚᱱ ᱟᱹᱛᱩ ᱢᱟᱹᱡᱷᱤ ᱟᱨ ᱯᱩᱲᱥᱤ ᱢᱟᱹᱡᱷᱤ, ᱢᱚᱬᱮ ᱢᱟᱹᱡᱷᱤ, ᱟᱨ ᱚᱱᱟ ᱠᱷᱚᱱ ᱪᱮᱛᱟᱱ ᱨᱮ ᱯᱤᱲ ᱢᱮᱱᱟᱜᱼᱟ᱾ ᱯᱤᱲ ᱪᱮᱛᱟᱱ ᱨᱮ ᱫᱮᱥ ᱢᱮᱱᱟᱜᱼᱟ᱾ ᱫᱮᱥ ᱫᱚ ᱢᱮᱱ ᱜᱟᱱᱚᱜᱼᱟ ᱡᱳᱜᱮᱥᱚᱨ ᱢᱟᱹᱡᱷᱤ ᱯᱟᱨᱜᱟᱱᱟ᱾ ᱢᱮᱱᱠᱷᱟᱱ ᱱᱚᱣᱟ ᱯᱤᱲ ᱡᱟᱦᱟᱸ ᱦᱩᱭᱩᱜ ᱠᱟᱱᱟ, ᱱᱚᱣᱟ ᱫᱚ ᱜᱚᱢᱤᱭᱟ ᱯᱤᱲ ᱢᱮᱱᱛᱮ ᱱᱤᱛᱚᱜ ᱫᱚ ᱪᱷᱟᱹᱴᱭᱟᱹᱨᱮᱜᱼᱟ᱾ ᱱᱚᱣᱟ ᱜᱚᱢᱤᱭᱟ ᱯᱤᱲ ᱵᱚᱱ ᱪᱷᱟᱹᱴᱭᱟᱹᱨᱮᱜᱼᱟ, ᱢᱟᱱᱰᱩ ᱯᱤᱲ ᱵᱚᱱ ᱪᱷᱟᱹᱴᱭᱟᱹᱨᱟ, ᱦᱮᱸ, ᱟᱨ ᱰᱟᱹᱰᱤ ᱯᱤᱲ ᱵᱚᱱ ᱪᱷᱟᱹᱴᱭᱟᱹᱨᱟ᱾ ᱚᱱᱛᱮ ᱨᱮᱱ ᱰᱟᱹᱰᱤ ᱟᱨ ᱢᱟᱱᱰᱩ ᱨᱮᱱ ᱠᱚᱲᱟ ᱠᱚᱦᱚᱸ ᱵᱚᱱ ᱱᱮᱦᱚᱨ ᱠᱚᱣᱟ ᱡᱮ ᱩᱥᱟᱹᱨᱟ ᱩᱱᱠᱩ ᱦᱚᱸ ᱱᱚᱣᱟ ᱵᱟᱦᱟ ᱵᱚᱸᱜᱟ ᱯᱚᱨᱮ ᱠᱷᱟᱱ ᱥᱟᱯᱲᱟᱣ ᱢᱟᱠᱚ, ᱱᱚᱝᱠᱟ ᱜᱮ ᱦᱮᱞᱢᱮᱞ ᱟᱨ ᱢᱟᱹᱡᱷᱤ ᱠᱚᱠᱚ ᱡᱟᱨᱣᱟ ᱠᱟᱛᱮ ᱚᱱᱛᱮ ᱨᱮᱦᱚᱸ ᱯᱤᱲ ᱯᱟᱨᱜᱟᱱᱟ ᱠᱚ ᱵᱮᱱᱟᱣ ᱠᱚᱢᱟ᱾ ᱟᱨ ᱱᱩᱠᱩ ᱯᱮᱭᱟ ᱯᱤᱲ ᱯᱟᱨᱜᱟᱱᱟ ᱢᱮᱥᱟ ᱠᱟᱛᱮ ᱟᱨᱚ ᱢᱤᱫᱴᱤᱡ ᱥᱚᱢᱢᱮᱞᱚᱱ ᱠᱚ ᱥᱟᱯᱲᱟᱣᱟ, ᱟᱠᱚ ᱜᱟᱞᱢᱟᱨᱟᱣ ᱠᱟᱛᱮ ᱚᱠᱟ ᱡᱟᱭᱜᱟ ᱵᱮᱥᱚᱜᱼᱟ, ᱚᱱᱟ ᱡᱟᱭᱜᱟ ᱨᱮ ᱥᱟᱱᱟᱢ ᱯᱩᱨᱟᱹ ᱡᱳᱜᱮᱥᱣᱚᱨ ᱢᱟᱹᱡᱷᱤ ᱯᱟᱨᱜᱟᱱᱟ ᱮᱨᱤᱭᱟ ᱨᱮᱱ ᱢᱟᱹᱡᱷᱤ ᱠᱚ ᱡᱟᱨᱣᱟᱜᱼᱟ, ᱯᱟᱨᱜᱟᱱᱟ ᱠᱚ ᱡᱟᱨᱣᱟᱜᱼᱟ, ᱯᱟᱨᱟᱱᱤᱠ ᱠᱚ ᱡᱟᱨᱣᱟᱜᱼᱟ᱾ ᱚᱸᱰᱮ ᱩᱱᱠᱩ ᱛᱟᱞᱟ ᱨᱮ ᱢᱤᱫ ᱡᱳᱜᱮᱥᱣᱚᱨ ᱯᱟᱨᱜᱟᱱᱟ ᱵᱚᱱ ᱵᱮᱱᱟᱣᱮᱭᱟ᱾ ᱱᱚᱣᱟ ᱴᱷᱟᱹᱣᱠᱟᱹᱭᱮᱱᱟ᱾ ᱟᱫᱚ ᱱᱚᱰᱮ ᱜᱚᱢᱤᱭᱟ ᱯᱤᱲ ᱯᱟᱨᱜᱟᱱᱟ ᱫᱚ ᱛᱮᱦᱮᱧ ᱡᱟᱦᱟᱸᱭ ᱥᱟᱵᱚᱥᱛᱚ ᱟᱠᱟᱱᱟᱭ, ᱡᱟᱦᱟᱸᱭ ᱥᱟᱱᱟᱢ ᱠᱚᱛᱮ ᱧᱩᱛᱩᱢ ᱛᱟᱭ ᱦᱮᱡ ᱟᱠᱟᱱᱟ, ᱢᱟᱱᱚᱛᱟᱱ ᱫᱤᱱᱮᱥ ᱠᱩᱢᱟᱨ ᱢᱩᱨᱢᱩ, ᱟᱹᱛᱩ ᱫᱚ ᱠᱟᱹᱥᱤᱭᱟᱹᱰᱤ᱾ ᱟᱫᱚ ᱢᱟᱥᱮ ᱢᱟᱲᱟᱝ ᱱᱩᱭ ᱢᱩᱞᱩᱠ ᱯᱟᱨᱜᱟᱱᱟ ᱫᱚ ᱦᱟᱸᱜ ᱢᱟᱱᱮ ᱵᱞᱚᱠ ᱦᱤᱥᱟᱹᱵ ᱠᱟᱱᱟ, ᱟᱫᱚ ᱚᱱᱟᱛᱮ ᱯᱤᱲ ᱯᱟᱨᱜᱟᱱᱟ ᱜᱮᱵᱚᱱ ᱢᱮᱱᱟ᱾ ᱯᱤᱲ ᱯᱟᱨᱜᱟᱱᱟ ᱵᱟᱵᱟ ᱫᱤᱱᱮᱥ ᱢᱩᱨᱢᱩ, ᱱᱚᱰᱮ ᱩᱱᱤᱭᱟᱜ ᱧᱩᱛᱩᱢ ᱦᱤᱡᱩᱜ ᱠᱟᱱᱟ, ᱯᱨᱚᱥᱛᱟᱵ ᱟᱹᱞᱤᱧ ᱞᱤᱧ ᱫᱚᱦᱚᱭᱮᱫᱼᱟ᱾ ᱟᱯᱮ ᱠᱚ ᱡᱩᱫᱤ ᱯᱮ ᱢᱮᱱᱟ, ᱮᱱᱠᱷᱟᱱ ᱱᱩᱭ ᱵᱚᱱ ᱫᱟᱹᱦᱲᱤᱭᱮᱭᱟ᱾ ᱟᱯᱮ ᱠᱚᱣᱟᱜ ᱢᱟᱱᱮ ᱟᱥᱤᱨᱵᱟᱫᱽ ᱟᱨ ᱛᱷᱩᱢ ᱫᱟᱲᱮ ᱛᱮ, ᱥᱚᱦᱢᱚᱛᱤ ᱛᱮ, ᱫᱤᱱᱮᱥ ᱠᱩᱢᱟᱨ ᱢᱩᱨᱢᱩ, ᱠᱟᱹᱥᱤᱭᱟᱹᱰᱤ᱾ ᱦᱮᱸ? ᱢᱟ, ᱢᱟ, ᱦᱳᱭ, ᱦᱳᱭ, ᱦᱳᱭ᱾ ᱟᱪᱪᱷᱟ, ᱴᱷᱤᱠ, ᱢᱟ, ᱟᱹᱰᱤ ᱟᱹᱰᱤ ᱥᱟᱨᱦᱟᱣ᱾ ᱱᱩᱭ ᱛᱟᱵᱚᱱ ᱢᱤᱫᱴᱤᱡ ᱦᱩᱭᱱᱟᱭ, ᱱᱩᱭ ᱫᱚ ᱢᱩᱛᱩᱞ ᱠᱷᱩᱱᱴᱤ᱾ ᱯᱟᱨᱟᱱᱤᱠ ᱵᱟᱵᱟᱣᱟᱜ ᱧᱩᱛᱩᱢ ᱦᱮᱡ ᱮᱱᱟ᱾ ᱯᱟᱨᱟᱱᱤᱠ ᱵᱟᱵᱟᱣᱟᱜ ᱧᱩᱛᱩᱢ ᱞᱤᱧ ᱩᱪᱷᱟᱹᱱᱮᱜᱼᱟ, ᱥᱟᱱᱛᱳᱥ ᱢᱟᱨᱟᱱᱰᱤ, ᱠᱩᱸᱫᱟᱹ, ᱡᱟᱥᱟᱫᱢᱟ᱾ ᱥᱟᱱᱛᱳᱥ ᱢᱟᱨᱟᱱᱰᱤ, ᱯᱟᱨᱟᱱᱤᱠ᱾ ᱟᱨ ᱜᱚᱰᱮᱛ ᱵᱟᱵᱟ ᱫᱚ ᱥᱩᱠᱨᱟᱢ ᱦᱟᱸᱥᱫᱟ, ᱞᱟᱞᱜᱟᱲ᱾ ᱞᱟᱞᱜᱟᱲ ᱥᱩᱠᱨᱟᱢ ᱦᱟᱸᱥᱫᱟ᱾ ᱟᱫᱚ ᱟᱹᱰᱤ ᱠᱷᱟᱴᱚ ᱢᱟᱪᱷᱟᱛᱮ ᱠᱟᱹᱡ ᱫᱷᱟᱨᱟ ᱠᱟᱛᱷᱟᱧ ᱢᱮᱱ ᱜᱚᱫᱟ᱾ ᱯᱟᱨᱜᱟᱱᱟ ᱵᱟᱵᱟ ᱫᱚ ᱱᱚᱣᱟ ᱟᱡᱟᱜ ᱜᱚᱢᱤᱭᱟ ᱮᱨᱤᱭᱟ ᱨᱮᱱ ᱢᱟᱹᱡᱷᱤ ᱠᱚᱭ ᱦᱟᱺᱵᱩᱫ ᱠᱟᱠᱚᱣᱟᱭ, ᱥᱩᱛᱩᱜ ᱠᱟᱠᱚᱣᱟᱭ, ᱟᱹᱭᱩᱨ ᱠᱟᱠᱚᱣᱟᱭ᱾ ᱵᱩᱜᱤ ᱵᱟᱹᱲᱤᱡ ᱠᱟᱹᱢᱤ ᱡᱟᱦᱟᱱᱟᱜ ᱜᱮ ᱦᱩᱭᱩᱜᱼᱟ, ᱟᱡ ᱴᱷᱮᱱ ᱠᱷᱚᱵᱚᱨ ᱥᱮᱴᱮᱨ ᱞᱮᱱᱠᱷᱟᱱ ᱥᱟᱱᱟᱢ ᱠᱚᱭ ᱫᱩᱲᱩᱵ ᱯᱟᱱᱛᱮ ᱠᱚᱣᱟ ᱟᱨ ᱚᱱᱟ ᱠᱚ ᱜᱟᱯᱟᱞᱢᱟᱨᱟᱣᱟ᱾ ᱫᱮᱥ ᱨᱮ, ᱫᱤᱥᱚᱢ ᱨᱮ ᱪᱮᱫ ᱠᱚ ᱟᱱᱟᱴ ᱦᱤᱡᱩᱜ ᱠᱟᱱᱟ, ᱚᱠᱟ ᱫᱚ ᱟᱵᱚ ᱞᱟᱹᱜᱤᱫ ᱱᱟᱯᱟᱭᱚᱜ ᱠᱟᱱᱟ, ᱚᱠᱟ ᱫᱚ ᱵᱟᱹᱲᱤᱡᱚᱜ ᱠᱟᱱᱟ, ᱚᱱᱟ ᱥᱟᱱᱟᱢ ᱠᱚ ᱫᱩᱲᱩᱵ ᱢᱤᱫ ᱠᱟᱛᱮ ᱠᱚ ᱪᱟᱨᱪᱟᱭᱟ᱾ ᱟᱵᱚᱣᱟᱜ ᱥᱚᱢᱟᱡᱽ ᱪᱮᱠᱟ ᱞᱟᱦᱟᱱᱛᱤᱜᱼᱟ, ᱜᱤᱫᱽᱨᱟᱹ ᱪᱮᱠᱟ ᱠᱚ ᱚᱞ ᱯᱟᱲᱦᱟᱜᱼᱟ, ᱟᱵᱚᱣᱟᱜ ᱵᱮᱵᱚᱥᱛᱷᱟ ᱪᱮᱫ ᱞᱮᱠᱟ ᱱᱟᱯᱟᱭ ᱛᱟᱦᱮᱱᱟ, ᱚᱱᱟ ᱠᱟᱛᱷᱟ ᱠᱚᱭ ᱜᱟᱯᱟᱞᱢᱟᱨᱟᱣᱟ᱾ ᱱᱚᱣᱟ ᱠᱟᱹᱢᱤ ᱨᱮ ᱯᱟᱨᱟᱱᱤᱠ ᱵᱟᱵᱟ ᱫᱚᱭ ᱜᱚᱲᱚᱣᱟᱭᱟ᱾ ᱯᱟᱨᱜᱟᱱᱟ ᱵᱟᱵᱟ ᱫᱚ ᱚᱱᱟ ᱯᱞᱟᱱᱤᱝ ᱮ ᱵᱮᱱᱟᱣᱟᱭ, ᱟᱨ ᱯᱟᱨᱟᱱᱤᱠ ᱵᱟᱵᱟ ᱫᱚ ᱚᱱᱟ ᱚᱞ ᱛᱚᱞ ᱠᱟᱛᱮ ᱚᱱᱟ ᱫᱷᱟᱨᱟᱛᱟᱞ ᱨᱮ ᱟᱬᱜᱚ ᱞᱟᱹᱜᱤᱫ ᱜᱚᱰᱮᱛ ᱵᱟᱵᱟᱭ ᱟᱹᱪᱩᱭᱮᱭᱟ᱾ ᱜᱚᱰᱮᱛ ᱵᱟᱵᱟ ᱫᱚ ᱱᱚᱣᱟ ᱠᱷᱚᱵᱚᱨ ᱥᱟᱱᱟᱢ ᱫᱤᱥᱚᱢ ᱦᱚᱲᱮ ᱯᱟᱥᱱᱟᱣ ᱟᱠᱚᱣᱟ, ᱢᱟᱱᱮ ᱟᱡᱟᱜ ᱮᱨᱤᱭᱟ ᱨᱮ᱾ ᱥᱚᱢᱚᱭ ᱥᱚᱢᱚᱭ ᱨᱮ ᱫᱤᱥᱚᱢ ᱨᱮᱱᱟᱜ ᱠᱷᱚᱵᱚᱨᱮ ᱟᱹᱜᱩᱭᱟᱭ ᱟᱨ ᱯᱟᱨᱜᱟᱱᱟ ᱵᱟᱵᱟ ᱯᱟᱨᱟᱱᱤᱠ ᱠᱚ ᱫᱩᱲᱩᱵ ᱠᱟᱛᱮ ᱠᱚ ᱪᱟᱨᱪᱟᱭᱟ᱾ ᱞᱟᱹᱠᱛᱤ ᱯᱟᱲᱟᱜᱼᱟ ᱡᱟᱦᱟᱸ ᱛᱤᱱᱟᱹᱜ ᱦᱚᱲ ᱦᱚᱦᱚ ᱨᱮᱭᱟᱜ᱾ ᱱᱚᱰᱮ ᱱᱟᱜ ᱟᱨᱦᱚᱸ ᱛᱮᱦᱮᱧ ᱱᱩᱠᱩ ᱮᱠᱡᱤᱠᱤᱭᱩᱴᱤᱵᱷ ᱵᱚᱰᱤ ᱱᱚᱰᱮ ᱠᱚ ᱚᱞ ᱟᱠᱟᱱᱟ 10ᱴᱤ, ᱱᱩᱠᱩ ᱠᱚ ᱫᱩᱲᱩᱵ ᱢᱤᱫᱚᱜᱼᱟ᱾ ᱢᱤᱫᱴᱤᱡ ᱱᱩᱠᱩ ᱫᱚ ᱜᱚᱵᱷᱚᱨᱱᱤᱝ ᱵᱚᱰᱤ ᱠᱟᱱᱟ ᱠᱚ, ᱢᱚᱱᱛᱨᱤ ᱢᱚᱱᱰᱚᱞ ᱠᱟᱱᱟ ᱠᱚ᱾ ᱟᱫᱚ ᱱᱚᱝᱠᱟ ᱠᱟᱹᱢᱤ ᱢᱮᱱᱟᱜᱼᱟ, ᱵᱤᱥᱮᱥ ᱠᱟᱹᱢᱤ ᱵᱟᱲᱟᱭ ᱦᱚᱪᱚ ᱞᱟᱹᱜᱤᱫ ᱱᱩᱠᱩᱣᱟᱜ ᱦᱚᱸ ᱴᱨᱮᱱᱤᱝ ᱦᱩᱭᱩᱜᱼᱟ᱾ ᱟᱨ ᱱᱩᱠᱩ ᱜᱮ ᱢᱟᱹᱡᱷᱤ ᱠᱚᱣᱟᱜ ᱴᱨᱮᱱᱤᱝ ᱦᱚᱸᱠᱚ ᱫᱚᱦᱚᱭᱟ, ᱡᱟᱦᱟᱸ ᱨᱮ ᱠᱨᱤᱥᱱᱟ ᱦᱟᱸᱥᱫᱟ ᱞᱮᱠᱟᱱ ᱮᱠᱥᱯᱟᱨᱴ ᱠᱚ ᱦᱤᱡᱩᱜᱼᱟ ᱟᱨ ᱢᱟᱹᱡᱷᱤ ᱠᱚ ᱩᱱᱠᱩᱣᱟᱜ ᱫᱟᱲᱮ ᱠᱚ ᱞᱟᱹᱭ ᱟᱠᱚᱣᱟ᱾ ᱡᱟᱦᱟᱸ ᱞᱮᱠᱟ ᱱᱤᱛᱚᱜ ᱵᱤᱰᱤᱳ ᱠᱚ ᱮᱢᱟᱱ ᱠᱚᱠᱚ ᱯᱚᱧᱪᱟᱭᱮᱛ ᱨᱮᱱ ᱯᱨᱚᱛᱤᱱᱤᱫᱷᱤ ᱠᱚ ᱴᱨᱮᱱᱤᱝ ᱮᱫ ᱠᱚᱣᱟ, ᱢᱩᱠᱷᱤᱭᱟᱹ ᱠᱚ ᱮᱢᱟ ᱠᱚ ᱫᱟᱲᱮ ᱠᱷᱟᱱ, ᱡᱟᱦᱟᱸᱭ ᱜᱮ ᱫᱟᱲᱮ ᱜᱚᱫᱚᱜᱼᱟᱭ ᱵᱟᱭ ᱴᱨᱮᱱᱤᱝ ᱞᱮᱠᱷᱟᱱ ᱫᱚ ᱢᱩᱥᱠᱤᱞ ᱜᱮᱭᱟ ᱛᱚ᱾ ᱟᱫᱚ ᱱᱤᱛᱚᱜ ᱱᱩᱜᱼᱩ ᱱᱩᱠᱩ ᱢᱟᱱᱚᱛᱟᱱ ᱫᱤᱱᱮᱥ ᱢᱩᱨᱢᱩ ᱵᱟᱹᱵᱩ ᱟᱨ ᱥᱟᱱᱛᱳᱥ ᱢᱟᱨᱟᱱᱰᱤ, ᱥᱩᱠᱨᱟᱢ ᱦᱟᱸᱥᱫᱟ, ᱱᱩᱠᱩ ᱱᱤᱛᱚᱜ ᱵᱚ ᱫᱟᱹᱦᱲᱤ ᱠᱚᱣᱟ᱾ ᱟᱨ ᱡᱟᱦᱟᱸᱭ ᱮᱠᱡᱤᱠᱤᱭᱩᱴᱤᱵᱷ ᱵᱚᱰᱤ ᱱᱩᱠᱩ ᱢᱮᱱᱟᱜ ᱠᱚᱣᱟ, ᱱᱩᱠᱩᱣᱟᱜ ᱧᱩᱛᱩᱢ ᱦᱚᱸᱞᱤᱧ ᱢᱮᱱ ᱩᱛᱟᱹᱨ ᱠᱟᱜᱼᱟ᱾ ᱚᱱᱤᱞ ᱠᱩᱢᱟᱨ ᱦᱟᱸᱥᱫᱟ, ᱵᱟᱵᱩᱞᱤ ᱥᱚᱨᱮᱱ, ᱵᱟᱵᱩᱞᱤ ᱥᱚᱨᱮᱱ ᱫᱚ ᱞᱤᱧ ᱩᱭᱦᱟᱹᱨᱮᱜᱼᱟ ᱫᱤᱥᱟᱹ ᱩᱫᱩᱜ ᱞᱮᱠᱟ ᱵᱚᱱ ᱫᱚᱦᱚᱭᱮᱭᱟ᱾ ᱟᱵᱚᱭᱤᱡ ᱟᱫᱷᱭᱟᱛᱢᱤᱠ ᱜᱚᱢᱠᱮ ᱡᱟᱦᱟᱸᱭ ᱠᱟᱱᱟᱭ, ᱱᱩᱭ ᱫᱚ ᱫᱤᱥᱟᱹ ᱩᱫᱩᱜ ᱞᱮᱠᱟ ᱱᱚᱰᱮ ᱵᱚᱱ ᱫᱚᱦᱚᱭᱮᱭᱟ᱾ ᱟᱨ ᱪᱚᱱᱫᱨᱚᱫᱮᱵ ᱦᱮᱢᱵᱨᱚᱢ, ᱢᱚᱝᱜᱚᱞ ᱦᱟᱸᱥᱫᱟ, ᱥᱚᱱᱫᱤᱯ ᱵᱟᱥᱠᱮ, ᱡᱚᱜᱚᱱ ᱢᱟᱨᱟᱱᱰᱤ, ᱡᱤᱛᱮᱱᱫᱨ ᱦᱮᱢᱵᱨᱚᱢ, ᱦᱤᱨᱟᱹᱞᱟᱞ ᱢᱩᱨᱢᱩ, ᱥᱩᱠᱫᱮᱵ ᱦᱮᱢᱵᱨᱚᱢ, ᱫᱤᱱᱟᱨᱟᱢ ᱦᱟᱸᱥᱫᱟ, ᱱᱩᱠᱩ ᱫᱚ ᱮᱠᱡᱤᱠᱤᱭᱩᱴᱤᱵᱷ ᱵᱚᱰᱤ ᱠᱟᱱᱟ ᱠᱚ᱾ ᱡᱟᱦᱟᱱᱟᱜ ᱠᱟᱹᱢᱤ ᱨᱮᱜᱮ ᱱᱩᱠᱩ ᱫᱚᱠᱚ ᱞᱟᱜᱟᱜᱼᱟ᱾ ᱪᱤᱠᱟᱹᱛᱮ ᱡᱟᱦᱟᱱᱟᱜ ᱜᱮ ᱰᱷᱚᱸᱜᱟᱢ ᱪᱟᱞᱟᱣ ᱠᱷᱟᱱ ᱫᱚ ᱮᱠᱷᱮᱱ ᱛᱤ ᱥᱩᱢᱩᱝ ᱫᱚ ᱵᱟᱭ, ᱱᱚᱰᱮ ᱢᱤᱫᱴᱮᱱ ᱯᱟᱛᱟᱞ ᱵᱟᱹᱲᱤ ᱫᱚᱨᱠᱟᱨᱚᱜᱼᱟ᱾ ᱚᱱᱠᱟᱜᱮ ᱱᱩᱠᱩ ᱫᱚ ᱯᱟᱛᱟᱞ ᱵᱟᱹᱲᱤ ᱠᱟᱱᱟ ᱠᱚ᱾ ᱱᱩᱠᱩᱣᱟᱜ ᱠᱟᱹᱢᱤ, ᱯᱮ ᱦᱚᱲᱟᱜ ᱠᱟᱹᱢᱤ, ᱡᱟᱦᱟᱸ ᱠᱚ ᱥᱟᱭ ᱵᱚᱥᱛᱚᱭᱟ, ᱪᱤᱴᱷᱤ ᱜᱚᱰᱮᱛᱮ ᱚᱞᱟᱭ ᱯᱟᱥᱱᱟᱣ ᱞᱟᱹᱜᱤᱫ, ᱮᱱᱠᱷᱟᱱ ᱩᱱᱠᱩ ᱮᱠᱡᱤᱠᱤᱭᱩᱴᱤᱵᱷ ᱵᱚᱰᱤ ᱢᱮᱛᱟ ᱠᱚᱣᱟ, "ᱟᱢ ᱦᱟᱱᱛᱮ ᱪᱟᱞᱟᱜ ᱢᱮ, ᱟᱢ ᱱᱟᱛᱮ ᱪᱟᱞᱟᱜ ᱵᱤᱱ, ᱟᱹᱵᱤᱱ ᱱᱟᱛᱮ ᱪᱟᱞᱟᱜ ᱵᱤᱱ᱾" ᱦᱮᱸ, ᱜᱚᱰᱮᱛ ᱵᱟᱵᱟ ᱫᱚ ᱠᱷᱚᱵᱚᱨ ᱯᱟᱥᱱᱟᱣ ᱢᱮ, ᱟᱡ ᱢᱟ ᱵᱟᱭ ᱫᱟᱬᱟ ᱫᱟᱲᱮᱭᱟᱜᱼᱟ, ᱜᱚᱴᱟ ᱢᱟ ᱵᱟᱭ ᱫᱟᱬᱟᱱᱟ᱾ ᱚᱱᱟ ᱞᱟᱹᱜᱤᱫ ᱱᱩᱠᱩ ᱵᱚᱰᱤ ᱴᱷᱮᱱ ᱠᱷᱚᱱ ᱜᱮ ᱠᱟᱹᱢᱤ ᱫᱚ ᱦᱩᱭᱩᱜᱼᱟ᱾ ᱡᱚᱛᱚ ᱢᱮᱥᱟ ᱢᱤᱥᱤ ᱠᱟᱛᱮ ᱜᱮ ᱴᱷᱤᱠᱟᱹᱭ ᱢᱟ, ᱱᱩᱠᱩ ᱫᱚ ᱯᱟᱨᱜᱟᱱᱟ ᱵᱟᱵᱟ ᱫᱚᱭ ᱫᱷᱟᱨᱱᱟ ᱠᱟᱱᱟᱭ, ᱟᱵᱚᱨᱮᱱ ᱠᱚᱫᱚ ᱯᱟᱹᱲ ᱠᱟᱱᱟᱭ, ᱟᱨ ᱜᱚᱰᱮᱛ ᱵᱟᱵᱟ ᱫᱚ ᱥᱮᱸᱜᱮᱞ ᱠᱚ, ᱟᱨ ᱱᱩᱠᱩ ᱫᱚ ᱪᱟᱴᱟᱲ ᱠᱚ᱾ ᱢᱤᱫᱴᱤᱡ ᱥᱴᱨᱟᱠᱪᱟᱨ ᱠᱟᱱᱟ᱾ ᱟᱫᱚ ᱢᱟ ᱱᱤᱛᱚᱜ ᱫᱚ ᱵᱟᱵᱚ ᱞᱮᱴᱟ, ᱛᱮᱦᱮᱧᱟᱜ ᱱᱚᱣᱟ ᱠᱟᱹᱢᱤ ᱦᱚᱨᱟ ᱱᱩᱠᱩ ᱫᱟᱹᱦᱲᱤ ᱪᱟᱞ ᱟᱨ ᱢᱤᱫᱴᱤᱡ, ᱦᱳᱭ, 11᱾ ᱯᱨᱚᱫᱤᱯ ᱵᱟᱥᱠᱮ᱾ ᱱᱩᱭ ᱫᱚ ᱚᱠᱟ ᱟᱹᱛᱩ ᱨᱤᱱᱤᱡ ᱠᱟᱱᱟᱭ? ᱟᱪᱪᱷᱟ, ᱱᱩᱠᱩᱣᱟᱜ ᱦᱟᱸᱜ ᱢᱚᱱ, ᱦᱮᱸ? ᱯᱨᱚᱫᱤᱯ ᱵᱟᱥᱠᱮ ᱦᱚᱸ ᱜᱮ ᱦᱤᱡᱩᱜᱼᱟ᱾ ᱡᱟᱦᱟᱸᱭ ᱟᱨ ᱧᱟᱢ ᱯᱟᱨᱟᱱᱤᱠ ᱢᱟᱱᱚᱛᱟᱱ ᱥᱚᱱᱛᱳᱥ ᱢᱟᱨᱟᱱᱰᱤ ᱛᱤᱠᱤᱱ ᱦᱚᱸ ᱥᱟᱥᱟᱝ ᱫᱟᱲᱮ ᱠᱟᱛᱮ ᱢᱟᱱ ᱠᱤᱱ ᱮᱢᱟ ᱠᱤᱱ ᱠᱟᱱ ᱟᱵᱚᱨᱮᱱ ᱢᱟᱨᱟᱝ ᱯᱮᱲᱟ ᱫᱷᱟᱲ ᱫᱤᱥᱚᱢ ᱯᱟᱨᱟᱱᱤᱠ ᱵᱟᱵᱟ᱾ ᱚᱱᱟ ᱛᱟᱭᱚᱢ ᱜᱚᱢᱤᱭᱟ ᱯᱤᱲ ᱨᱮᱱ ᱜᱚᱰᱮᱛ ᱢᱟᱱᱚᱛᱟᱱ ᱥᱩᱠᱷᱨᱟᱢ ᱦᱟᱸᱥᱫᱟ ᱛᱟᱹᱠᱤᱱ ᱦᱚᱸ ᱟᱭᱳ ᱠᱟᱛᱮ ᱵᱚᱱ ᱥᱟᱨᱦᱟᱣ ᱠᱤᱱᱟ᱾ ᱱᱩᱠᱤᱱ ᱦᱚᱸ ᱥᱟᱥᱟᱝ ᱫᱟᱲᱮ ᱠᱟᱛᱮ ᱠᱤᱱ ᱥᱟᱨᱦᱟᱣ ᱠᱤᱱ ᱢᱟᱱ ᱠᱤᱱ ᱮᱢᱟ ᱠᱤᱱ ᱠᱟᱱ ᱟᱵᱚᱨᱮᱱ ᱢᱟᱨᱟᱝ ᱯᱮᱲᱟ ᱫᱷᱟᱲ ᱫᱤᱥᱚᱢ ᱯᱟᱨᱟᱱᱤᱠ ᱵᱟᱵᱟ ᱛᱟᱹᱠᱤᱱ᱾ ᱵᱚᱱ ᱥᱟᱨᱦᱟᱣ ᱠᱤᱱᱟ ᱡᱮ ᱛᱮᱦᱮᱧ ᱜᱚᱢᱤᱭᱟ ᱯᱤᱲ ᱯᱟᱨᱜᱟᱱᱟ ᱢᱟᱱᱚᱛᱟᱱ ᱫᱤᱱᱮᱥ ᱠᱩᱢᱟᱨ ᱢᱩᱨᱢᱩ ᱛᱤᱠᱤᱱ ᱟᱵᱚᱨᱮᱱ ᱢᱟᱨᱟᱝ ᱯᱮᱲᱟ ᱫᱷᱟᱲ ᱫᱤᱥᱚᱢ ᱯᱟᱨᱟᱱᱤᱠ ᱵᱟᱵᱟ ᱢᱟᱱᱚᱛᱟᱱ ᱫᱩᱨᱜᱟᱪᱚᱨᱚᱱ ᱢᱩᱨᱢᱩ ᱛᱤᱠᱤᱱ ᱥᱟᱥᱟᱝ ᱫᱟᱲᱮ ᱥᱮᱫᱟᱭ ᱠᱚ ᱵᱚᱸᱜᱟᱜᱼᱟ, ᱡᱚᱠᱷᱚᱱ ᱠᱚ ᱥᱤᱨᱡᱚᱱ ᱞᱮᱱᱟ, ᱢᱟᱹᱱᱢᱤ ᱠᱚ ᱥᱤᱨᱡᱚᱱ ᱞᱮᱱᱟ, ᱢᱟᱹᱱᱢᱤ ᱥᱤᱨᱡᱚᱱ ᱞᱮᱱᱟ ᱫᱚ ᱡᱟᱦᱟᱸ ᱯᱟᱹᱴᱭᱟᱹ ᱮᱯᱮᱢ ᱪᱟᱯᱟᱞ ᱟᱵᱚ ᱵᱚᱱ ᱴᱟᱠᱟ, ᱤᱱᱟᱹ ᱜᱮᱵᱚᱱ ᱮᱯᱮᱢ ᱪᱟᱯᱟᱞ ᱢᱟ, ᱚᱱᱟ ᱠᱷᱚᱱ ᱰᱷᱮᱨ ᱫᱚ ᱵᱟᱝᱟ᱾ ᱮᱱᱠᱷᱟᱱ ᱜᱮ ᱚᱱᱟ ᱡᱤᱣᱤᱫ ᱜᱮ ᱛᱟᱦᱮᱱᱟ᱾ ᱚᱞ ᱪᱤᱠᱤ ᱥᱟᱱᱛᱟᱲᱤ ᱵᱷᱟᱥᱟ, ᱚᱞ ᱪᱤᱠᱤ ᱞᱤᱯᱤ, ᱡᱟᱦᱟᱸ ᱱᱮᱥ ᱫᱚ 100 ᱥᱮᱨᱢᱟ ᱯᱩᱨᱟᱹᱣ ᱮᱱᱟ᱾ ᱱᱚᱣᱟ 100 ᱥᱮᱨᱢᱟ ᱯᱩᱨᱟᱹᱣ ᱠᱟᱱ ᱠᱷᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱟᱢ ᱜᱮ ᱡᱟᱦᱟᱸᱭ ᱫᱚ ᱵᱟᱭ ᱧᱮᱞᱟ᱾